ᱫᱟᱠᱟ ᱞᱤᱧ ᱡᱚᱢ ᱠᱮᱫᱟ᱾ ᱟᱹᱞᱤᱧ ᱯᱷᱟᱥᱴ ᱴᱟᱭᱤᱢ ᱨᱮᱞᱤᱧ ᱯᱷᱳᱱᱟᱫ ᱵᱮᱱ ᱛᱟᱦᱮᱸᱫ, ᱛᱮᱦᱮᱧᱟᱜ ᱡᱟᱦᱟᱸ ᱠᱟᱹᱴᱤᱡ ᱞᱤᱧ ᱟᱸᱡᱚᱢ ᱠᱮᱫ ᱛᱟᱵᱮᱱᱟ ᱟᱨᱠᱤ᱾ ᱦᱮᱸ, ᱦᱮᱸ, ᱦᱮᱸ᱾ ᱟᱹᱞᱤᱧ ᱟᱵᱮᱱᱟᱜ ᱱᱚᱣᱟ ᱡᱟᱦᱟᱸ ᱯᱷᱟᱭᱴᱟᱨ ᱜᱨᱩᱯ ᱯᱨᱟᱭ ᱞᱤᱧ ᱟᱸᱡᱚᱢ ᱛᱟᱵᱮᱱᱟ᱾ ᱟᱫᱚ ᱛᱮᱦᱮᱧ ᱠᱷᱟᱱ ᱦᱟᱸᱜ ᱩᱱᱤ ᱤᱭᱟᱹ, ᱛᱮᱦᱮᱧ ᱜᱮᱞᱤᱧ ᱟᱸᱡᱚᱢᱮᱫ ᱛᱟᱵᱮᱱᱟ, ᱡᱟᱥᱴ ᱚᱱᱟ ᱫᱚ ᱡᱟᱹᱱᱤᱡ ᱤᱭᱟᱹ ᱦᱤᱞᱳᱜ ᱟᱜ ᱠᱟᱱ ᱛᱟᱵᱮᱱᱟ᱾ ᱦᱮᱸ᱾ ᱢᱟᱱᱮ ᱟᱠᱷᱟᱱ ᱦᱤᱞᱳᱜ, ᱦᱚᱞᱟ ᱢᱟᱦᱱᱫᱮᱨᱟᱜ ᱜᱷᱚᱴᱚᱱᱟ ᱠᱟᱱᱟ ᱡᱟᱹᱱᱤᱡ᱾ ᱦᱮᱸ, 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 ᱦᱮᱸ᱾ ᱢᱟᱱᱮ ᱡᱟᱦᱟᱸ ᱫᱚ ᱵᱟᱹᱵᱩᱞᱟᱞ ᱴᱩᱰᱩ ᱥᱟᱶ ᱵᱮᱱ ᱨᱚᱯᱚᱲᱮᱱ ᱫᱚ ᱟᱨᱠᱤ᱾ ᱦᱮᱸ, ᱦᱮᱸ, ᱦᱮᱸ᱾ ᱟᱫᱚ ᱡᱟᱭᱦᱳᱠ, ᱟᱹᱞᱤᱧ ᱫᱚ ᱯᱨᱚᱛᱤᱫᱤᱱ ᱟᱵᱮᱱᱟᱜ ᱜᱨᱩᱯ ᱞᱤᱧ ᱧᱮᱞ ᱛᱟᱵᱮᱱᱟ, ᱟᱸᱡᱚᱢᱟᱞᱤᱧ ᱮᱱᱛᱮ᱾ ᱦᱮᱸ, ᱦᱮᱸ᱾ ᱟᱫᱚ ᱛᱮᱦᱮᱧᱟᱜ ᱟᱯᱮ ᱩᱱᱤᱭᱟᱜ ᱠᱟᱛᱷᱟ ᱟᱸᱡᱚᱢ ᱠᱟᱛᱮ ᱱᱤᱡᱮ ᱜᱮ ᱟᱹᱰᱤ ᱵᱟᱹᱲᱤᱡ ᱞᱤᱧ ᱢᱚᱱᱮ ᱠᱮᱫᱟ ᱟᱨᱠᱤ᱾ ᱟᱫᱚ ᱱᱩᱠᱩ ᱫᱚ ᱡᱤᱵᱚᱱ ᱨᱮᱜᱮ ᱡᱩᱠᱛᱤ ᱨᱮ ᱵᱟᱠᱚ ᱦᱮᱡ ᱠᱟᱱᱟ ᱮᱦᱚᱵ ᱠᱷᱚᱱ ᱜᱮ᱾ ᱤᱧ ᱢᱟᱠᱚ ᱡᱚᱛᱚ ᱡᱟᱭᱜᱟ, ᱦᱮᱸ᱾ ᱚᱱᱟ ᱠᱟᱛᱷᱟ ᱜᱮ᱾ ᱟᱫᱚ ᱡᱟᱭᱦᱳᱠ, ᱟᱹᱞᱤᱧ ᱫᱚ ᱟᱵᱮᱱᱟᱜ ᱱᱚᱣᱟ ᱨᱮ ᱟᱸᱡᱚᱢ ᱠᱟᱛᱮ ᱜᱮᱞᱤᱧ ᱵᱟᱰᱟᱭ ᱡᱚᱝ ᱠᱟᱣᱱᱟ ᱡᱮ ᱟᱵᱮᱱ ᱪᱮᱫ ᱵᱮᱱ ᱪᱤᱠᱟᱭᱮᱫᱟ, ᱪᱤᱞᱤ ᱠᱟᱱᱟ ᱵᱮᱱ᱾ ᱡᱟᱭᱦᱳᱠ, ᱛᱚ ᱟᱫᱚᱞᱤᱧ ᱢᱚᱱᱮᱭᱮᱫ ᱵᱮᱱᱟ ᱦᱟᱸᱜ ᱱᱤᱛᱚᱜ ᱯᱟᱪᱮ ᱟᱨᱚ ᱥᱠᱩᱞ ᱵᱮᱱ ᱩᱰᱩᱠ ᱟᱠᱟᱱ᱾ ᱥᱠᱩᱞ ᱠᱷᱚᱱ ᱜᱮᱞᱤᱧ ᱨᱩᱣᱟᱹᱲ ᱮᱱᱟ, ᱜᱤᱫᱽᱨᱟᱹ ᱠᱚ ᱯᱚᱨᱚᱵᱽ ᱛᱟᱦᱮᱸ ᱱᱚᱰᱮ ᱢᱤᱫᱴᱤᱡ ᱢᱮᱱᱟᱜᱼᱟ, ᱦᱮᱸ ᱥᱮ? ᱟᱨ ᱜᱟᱯᱟ ᱟᱞᱮᱭᱟᱜ ᱤᱭᱟᱹ ᱚᱧᱪᱚᱞ ᱠᱷᱮᱞᱟ ᱦᱩᱭᱩᱜᱼᱟ, ᱛᱟᱦᱞᱮ ᱚᱱᱟ ᱩᱱᱠᱩ ᱜᱤᱫᱽᱨᱟᱹ ᱠᱚ ᱞᱟᱹᱭ ᱵᱟᱲᱟ ᱦᱩᱭᱱᱟ, ᱱᱤᱛᱚᱜ ᱫᱚᱠᱟᱱ ᱨᱮ ᱦᱩᱭ ᱠᱟᱱᱟ, ᱪᱟ ᱫᱚᱠᱟᱱ ᱨᱮ᱾ ᱚ, ᱟᱪᱪᱷᱟ, ᱟᱪᱪᱷᱟ, ᱟᱪᱪᱷᱟ᱾ ᱟᱫᱚ ᱡᱟᱠ, ᱟᱹᱞᱤᱧ ᱫᱚ ᱯᱨᱚᱛᱤᱫᱤᱱ ᱟᱵᱮᱱᱟᱜ ᱱᱚᱣᱟ ᱜᱨᱩᱯ ᱞᱤᱧ ᱟᱸᱡᱚᱢ ᱛᱟᱵᱮᱱᱟ ᱟᱨᱠᱤ᱾ ᱦᱮᱸ, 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 ᱦᱮᱸ᱾ ᱟᱫᱚ ᱛᱮᱦᱮᱧ ᱠᱷᱟᱱ ᱦᱟᱸᱜ ᱢᱟ ᱱᱚᱝᱠᱟ ᱫᱚᱢᱮ ᱠᱩᱲᱟᱹᱥ ᱠᱟᱜ ᱠᱷᱟᱱ ᱫᱚ ᱪᱮᱫ ᱦᱚᱸ ᱵᱟᱝ ᱠᱟᱹᱢᱤ ᱛᱮ, ᱟᱫᱚᱧ ᱢᱮᱱᱫᱟ ᱦᱟᱯᱮ ᱥᱮ ᱛᱟᱦᱞᱮ ᱱᱚᱣᱟ ᱱᱟᱢᱵᱟᱨ ᱨᱮ ᱠᱟᱹᱴᱤᱡ ᱯᱷᱳᱱ ᱠᱟᱛᱮᱧ ᱧᱮᱞᱮᱭᱟ ᱠᱟᱱ ᱜᱮᱛᱟᱭᱟ ᱥᱮ ᱵᱟᱝ᱾ ᱟᱫᱚ ᱡᱟᱭᱦᱳᱠ, ᱟᱹᱞᱤᱧ ᱦᱚᱸ ᱟᱹᱰᱤ ᱫᱩᱠ ᱞᱤᱧ ᱵᱩᱡᱽ ᱠᱮᱫᱟ, ᱚᱱᱠᱟ ᱟᱱᱛᱷᱟᱹ ᱵᱟᱹᱲᱤᱡ ᱟᱵᱮᱱ ᱡᱟᱵᱮᱱ ᱢᱟᱱᱮ ᱱᱚᱣᱟ ᱫᱷᱚᱨᱚᱢ ᱤᱫᱤ ᱠᱟᱛᱮ ᱡᱟ ᱵᱮᱱ ᱪᱟᱨᱪᱟᱣᱮᱫᱟ, ᱟᱹᱞᱤᱧ ᱯᱨᱟᱭ ᱫᱤᱱ ᱞᱤᱧ ᱟᱸᱡᱚᱢ ᱛᱟᱵᱮᱱᱟ᱾ ᱦᱮᱸ, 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 ᱦᱮᱸ᱾ ᱟᱫᱚ ᱟᱵᱮᱱ ᱪᱮᱛᱟᱱ ᱨᱮ ᱱᱚᱝᱠᱟ ᱵᱟᱨᱛᱟ ᱠᱚ ᱮᱢᱟ ᱵᱮᱱᱟ, ᱟᱹᱞᱤᱧ ᱛᱤᱥ ᱦᱚᱸ ᱵᱟᱹᱞᱤᱧ ᱟᱥᱟ ᱞᱮᱱᱟ᱾ ᱛᱚᱵᱮ ᱱᱩᱭ ᱜᱚᱢᱠᱮ ᱮᱢᱚᱱ ᱠᱟᱛᱷᱟ ᱛᱮᱦᱮᱧ ᱞᱤᱧ ᱟᱸᱡᱚᱢ ᱠᱮᱫ ᱛᱟᱵᱮᱱᱟ᱾ ᱦᱮᱸ, ᱦᱮᱸ, ᱦᱮᱸ᱾ ᱢᱟᱱᱮ ᱱᱤᱡᱮ ᱜᱮ ᱟᱹᱰᱤ ᱠᱚᱥᱴᱚ ᱞᱤᱧ ᱵᱩᱡᱽ ᱠᱮᱫᱟ ᱟᱨᱠᱤ᱾ ᱟᱨᱚ ᱱᱚᱣᱟ ᱢᱟ ᱜᱚᱢᱠᱮ ᱡᱟᱦᱟᱸ ᱞᱮᱠᱟ ᱟᱹᱞᱤᱧ ᱨᱮᱱ, ᱟᱵᱚᱨᱮᱱ ᱥᱟᱨᱱᱟ ᱵᱚᱭᱦᱟ ᱠᱚ ᱛᱮᱦᱮᱧ ᱤᱧᱤᱧ ᱨᱚᱲᱮᱫ ᱠᱷᱟᱱ ᱦᱟᱥᱚᱭᱮᱫ ᱠᱚᱣᱟ᱾ ᱤᱧ ᱛᱚ ᱧᱮᱞ ᱢᱮ, ᱤᱧ ᱢᱤᱫᱴᱮᱱ ᱥᱤᱠᱠᱷᱚᱠ ᱠᱟᱹᱱᱟᱹᱧ, ᱤᱧᱟᱹᱜ ᱢᱚᱪᱟ ᱠᱷᱚᱱ ᱵᱟᱹᱲᱤᱡ ᱫᱚ ᱮᱢᱱᱤ ᱛᱮᱫᱚ ᱚᱰᱚᱠᱚᱜ ᱩᱪᱤᱛ ᱵᱟᱝ ᱠᱟᱱᱟ, ᱠᱤᱱᱛᱩ ᱚᱰᱚᱠ ᱦᱚᱪᱚᱧᱟ ᱠᱚ ᱢᱟᱡᱷᱮ ᱢᱟᱡᱷᱮ᱾ ᱮᱵᱚᱝ ᱱᱚᱣᱟ ᱢᱟ ᱠᱟᱛᱷᱟ ᱥᱮ, ᱤᱧ ᱟᱨᱚ ᱪᱤᱠᱟᱹ ᱠᱤᱫᱤᱧᱟ ᱠᱚ, ᱛᱷᱟᱱᱟ ᱨᱮ ᱯᱟᱨᱢᱤᱥᱚᱱ ᱠᱟᱛᱮ 2011 ᱥᱟᱞ ᱨᱮ ᱤᱧ ᱨᱮᱱ ᱡᱟᱱᱟᱢ ᱟᱭᱳᱣᱟᱜ ᱵᱷᱟᱸᱰᱟᱱ ᱪᱷᱩᱛ ᱛᱟᱦᱮᱱ ᱛᱮ, ᱤᱧ ᱨᱮᱱ ᱛᱟᱞᱟ ᱠᱚᱲᱟ ᱜᱤᱫᱽᱨᱟᱹ 4 ᱢᱟᱥ ᱰᱮᱞᱤᱵᱷᱟᱨᱤ ᱛᱟᱦᱮᱱ ᱛᱮᱠᱚ ᱵᱟᱯᱞᱟ ᱟᱠᱟᱫ ᱞᱤᱧᱟ ᱱᱩᱠᱩ ᱥᱟᱨᱱᱟ ᱠᱚ᱾ ᱵᱩᱡᱽ ᱫᱟᱢ? ᱦᱮᱸ, ᱱᱚᱝᱠᱟᱱᱟ ᱠᱚ, ᱱᱩᱠᱩ ᱫᱚ ᱥᱟᱨᱱᱟ ᱡᱚᱝᱜᱤ ᱠᱟᱱᱟ ᱠᱚ᱾ ᱚᱱᱟ ᱠᱟᱛᱷᱟ ᱛᱚ ᱱᱚᱜᱼᱚᱭ ᱠᱷᱟᱱᱮᱠ ᱥᱟᱞᱟᱜ ᱟᱨ ᱢᱤᱫ ᱜᱷᱟᱹᱲᱤᱡ ᱞᱟᱦᱟ ᱜᱮ ᱚᱠᱚᱭ ᱥᱟᱞᱟᱜ ᱵᱮᱱ ᱨᱚᱯᱚᱲ ᱮᱱᱟ ᱛᱚ, ᱡᱮ ᱱᱚᱝᱠᱟ ᱦᱚᱪᱚ ᱠᱟᱹᱫᱤᱧᱟ ᱠᱚ ᱥᱟᱨᱱᱟ ᱠᱚ᱾ ᱦᱮᱸ, ᱟᱨᱚ ᱚᱱᱟ ᱪᱤᱠᱟᱹᱭᱮᱱᱟ? ᱚᱱᱟ ᱪᱤᱠᱟᱹᱭᱮᱱᱟ, ᱟᱞᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱠᱷᱚᱱ ᱟᱞᱮ ᱫᱚ ᱨᱮᱡᱤᱥᱴᱟᱨ ᱥᱚᱝᱥᱛᱷᱟ ᱠᱟᱱᱟ᱾ ᱟᱫᱚ ᱛᱟᱦᱞᱮ ᱨᱟᱱ ᱟᱹᱠᱷᱨᱤᱧ ᱜᱤᱫᱽᱨᱟᱹ ᱯᱤᱫᱽᱨᱟᱹ ᱞᱮ ᱪᱟᱞᱟᱣ ᱞᱮᱱᱟ ᱵᱚᱞᱚᱨᱟᱢᱯᱩᱨ ᱦᱟᱴ, ᱯᱩᱨᱩᱞᱤᱭᱟᱹ ᱡᱮᱞᱟ ᱨᱮ᱾ ᱚᱸᱰᱮ ᱠᱷᱚᱱ ᱠᱚ ᱞᱟᱜᱟ ᱠᱤᱫᱤᱧᱟ ᱠᱚ, ᱚᱸᱰᱮ ᱠᱷᱚᱱ ᱦᱚᱸ ᱱᱩᱠᱩ ᱥᱟᱨᱱᱟ ᱡᱚᱝᱜᱤ ᱠᱚ ᱞᱟᱜᱟ ᱠᱤᱫᱤᱧᱟ, ᱵᱩᱡᱽ ᱫᱟᱢ? ᱦᱮᱸ, ᱱᱚᱜᱼᱚᱭ ᱛᱚ ᱠᱚ, ᱟᱫᱚ ᱤᱧ ᱚᱱᱮ ᱢᱟᱡᱷᱮ ᱢᱟᱡᱷᱮ ᱨᱟᱹᱜᱤ ᱦᱚᱛᱮᱡ ᱛᱮᱜᱤᱧ ᱮᱜᱮᱨ ᱠᱚᱣᱟ, ᱵᱟᱠᱷᱟᱡ ᱪᱮᱫ ᱫᱚᱨᱠᱟᱨ ᱞᱟᱜᱟᱣ ᱠᱟᱱᱟ? ᱩᱱᱤ ᱦᱚᱸ ᱟᱠᱚ ᱨᱳᱡᱽᱜᱟᱨ ᱠᱟᱛᱮ ᱟᱠᱚ ᱠᱚ ᱡᱚᱢᱟ, ᱦᱮᱸ, ᱟᱨ ᱤᱧ ᱦᱚᱸ ᱤᱧ ᱨᱳᱡᱽᱜᱟᱨ ᱠᱟᱛᱮᱧ ᱡᱚᱢᱟ, ᱤᱧ ᱫᱚ ᱚᱠᱚᱭ ᱫᱚ ᱵᱟᱵᱚᱱ ᱫᱩᱞ ᱪᱩᱨᱩᱡ ᱵᱟᱲᱟᱭ ᱡᱚᱝᱚᱜ ᱠᱟᱱᱟ᱾ ᱦᱮᱸ ᱥᱮ? ᱵᱟᱝ, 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 ᱵᱟᱝ᱾ ᱦᱮᱸ, ᱟᱫᱚ ᱩᱱᱨᱮ ᱤᱧᱤᱧ ᱢᱮᱛᱟᱜ ᱠᱚ ᱛᱟᱦᱮᱱᱟ, ᱤᱧ ᱫᱚᱯᱮ ᱢᱤᱛᱟᱹᱧ ᱠᱟᱱᱟ ᱡᱮ ᱤᱧ ᱥᱟᱹᱨᱤ ᱫᱷᱚᱨᱚᱢᱮᱫ ᱠᱷᱟᱹᱛᱤᱨ ᱛᱮ ᱥᱟᱱᱛᱟᱲ ᱠᱚᱧ ᱵᱟᱹᱲᱤᱡ ᱮᱫ ᱠᱚᱣᱟ, ᱛᱟᱦᱞᱮ ᱢᱮᱱᱫᱟ, ᱦᱮᱸ ᱵᱚᱭᱦᱟ, ᱛᱟᱦᱞᱮ ᱚᱱᱟ ᱵᱚᱞᱚᱨᱟᱢᱯᱩᱨ ᱴᱚᱴᱷᱟ ᱠᱚᱨᱮ ᱫᱚ ᱟᱵᱚᱨᱮᱱ ᱥᱟᱱᱛᱟᱲ ᱵᱚᱭᱦᱟ ᱠᱚ ᱫᱚᱢᱮ ᱠᱚ ᱤᱥᱞᱟᱢ ᱠᱟᱱᱟ, ᱠᱷᱨᱤᱥᱪᱟᱱ ᱠᱟᱱᱟ ᱠᱚ, ᱱᱩᱠᱩ ᱫᱚᱯᱮ ᱜᱩᱛᱩ ᱵᱟᱲᱟᱭᱮᱫ ᱠᱚᱣᱟ ᱥᱮ ᱵᱟᱝ? ᱦᱮᱸ, ᱢᱮᱱᱫᱟ, ᱩᱱᱟᱹᱜ ᱫᱚ ᱵᱟᱞᱮ ᱵᱩᱡᱟ, ᱨᱟᱠᱟᱵ ᱠᱷᱟᱱ ᱨᱟᱠᱟᱵ ᱢᱮ, ᱴᱷᱩᱠᱟᱹᱣ ᱢᱮᱭᱟᱞᱮ, ᱟᱞᱮ ᱜᱤᱫᱽᱨᱟᱹ ᱯᱤᱫᱽᱨᱟᱹ ᱠᱚ ᱫᱟᱞ ᱞᱮᱭᱟ ᱢᱮᱱᱛᱮ᱾ ᱵᱩᱡᱽ ᱫᱟᱢ? ᱟᱪᱪᱷᱟ, ᱦᱮᱸ, ᱢᱩᱥᱞᱟᱹ ᱵᱚᱭᱦᱟ ᱠᱚ ᱡᱩᱛᱟᱹ ᱠᱚᱠᱚ ᱟᱹᱠᱷᱨᱤᱧ ᱫᱟ, ᱞᱩᱜᱽᱲᱤ ᱠᱚᱠᱚ ᱟᱹᱠᱷᱨᱤᱧ ᱫᱟ, ᱵᱩᱨᱠᱷᱟ ᱠᱚ ᱦᱚᱨᱚᱜ ᱠᱟᱛᱮ, ᱴᱩᱯᱤ ᱠᱚ ᱦᱚᱨᱚᱜ ᱠᱟᱛᱮ, ᱦᱮᱸ, ᱟᱯᱮᱞ ᱠᱚᱠᱚ ᱟᱹᱠᱷᱨᱤᱧ ᱫᱟ, ᱩᱱᱠᱩ ᱫᱚ ᱵᱟᱠᱚ ᱞᱟᱜᱟ ᱵᱟᱲᱟ ᱞᱮᱫ ᱠᱚᱣᱟ᱾ ᱦᱳᱭ ᱥᱮ? ᱵᱟᱝ, ᱵᱟᱝ, ᱵᱟᱝ᱾ ᱟᱫᱚ ᱱᱚᱣᱟ ᱛᱟᱦᱞᱮ ᱥᱟᱨᱱᱟ ᱫᱷᱚᱨᱚᱢ ᱠᱤ ᱦᱚᱲ ᱞᱟᱜᱟ ᱵᱟᱲᱟ ᱫᱷᱚᱨᱚᱢ ᱠᱟᱱᱟ, ᱥᱮ ᱱᱚᱝᱠᱟ ᱟᱲᱪᱷᱟᱪᱟ ᱵᱟᱹᱲᱤᱡ ᱵᱷᱟᱥᱟ ᱛᱮ ᱢᱮᱱ ᱞᱟᱹᱜᱤᱫ, ᱥᱮ ᱦᱚᱲᱟᱜ ᱫᱷᱚᱨᱚᱢ ᱫᱚ ᱟᱢ ᱵᱟᱢ ᱧᱮᱞ ᱥᱟᱦᱟᱣᱟ? ᱦᱮᱸ᱾ ᱚᱱᱟᱜᱮ, ᱟᱫᱚ ᱟᱹᱵᱤᱱ, ᱟᱵᱮᱱ ᱡᱟᱦᱟᱸ ᱞᱮᱠᱟ ᱵᱮᱱ ᱪᱟᱨᱪᱟᱣᱮᱫᱟ ᱫᱷᱚᱨᱚᱢ ᱮᱱᱛᱮᱫ, ᱟᱹᱞᱤᱧ ᱯᱨᱟᱭ ᱞᱤᱧ ᱟᱸᱡᱚᱢ ᱛᱟᱵᱮᱱᱟ ᱥᱮ, ᱟᱹᱞᱤᱧᱟᱜ ᱠᱟᱛᱷᱟ ᱡᱟᱦᱟᱸ ᱞᱤᱧ ᱞᱟᱹᱭᱮᱫᱟ᱾ ᱦᱮᱸ, ᱦᱮᱸ, ᱦᱮᱸ᱾ ᱟᱫᱚ ᱛᱤᱦᱤᱧ ᱩᱱᱤ ᱵᱟᱵᱞᱩ ᱴᱩᱰᱩ ᱥᱮ ᱢᱟᱱᱰᱤ ᱠᱟᱱᱟᱭ, ᱩᱱᱤ ᱡᱟᱦᱟᱸ ᱠᱟᱛᱷᱟ ᱠᱚᱭ ᱢᱮᱱ ᱠᱟᱫ ᱵᱮᱱᱟ, ᱟᱹᱞᱤᱧ ᱜᱮ ᱵᱟᱝ ᱥᱟᱦᱟᱣ ᱞᱮᱱᱛᱮ ᱛᱤᱦᱤᱧ ᱫᱚ ᱟᱫᱚ ᱯᱷᱳᱱ ᱛᱮᱞᱤᱧ ᱵᱟᱫᱽᱫᱷᱚᱭᱮᱱᱟ ᱟᱵᱮᱱ ᱴᱷᱮᱡ ᱟᱨᱠᱤ᱾ ᱟᱹᱞᱤᱧ ᱫᱚ ᱡᱟᱠ, ᱤᱧ ᱢᱟᱧ ᱵᱟᱹᱲᱤᱡ ᱦᱚᱲ ᱠᱟᱹᱱᱟᱹᱧ᱾ ᱟᱵᱮᱱ ᱢᱟ ᱵᱟᱝ ᱥᱟᱦᱟᱣ ᱵᱮᱱ ᱠᱟᱛᱷᱟ ᱠᱟᱱ ᱜᱮᱭᱟ, ᱟᱹᱞᱤᱧ ᱵᱟᱝ ᱥᱟᱦᱟᱣ ᱠᱟᱜ ᱞᱤᱧ, ᱚᱛᱷᱚᱪᱚ ᱟᱹᱞᱤᱧ ᱥᱟᱶ ᱫᱚ ᱨᱚᱯᱚᱲ ᱵᱟᱹᱱᱩᱜᱼᱟ᱾ ᱦᱮᱸ, ᱦᱮᱸ, ᱦᱮᱸ᱾ ᱦᱮᱸ, ᱟᱫᱚ ᱡᱟᱭᱦᱳᱠ, ᱟᱹᱞᱤᱧ ᱞᱤᱧ ᱪᱮᱫ ᱞᱤᱧ ᱞᱟᱹᱭᱫᱟ ᱜᱚᱢᱠᱮ, ᱡᱟᱠ, ᱟᱵᱮᱱ ᱡᱟᱦᱟᱸ ᱵᱮᱱ ᱟᱲᱟᱜ ᱤᱫᱤᱭᱮᱫᱟ ᱵᱟᱝ, ᱟᱹᱞᱤᱧ ᱫᱚ ᱫᱚᱢᱮ ᱠᱩᱥᱤ ᱚᱱᱟᱨᱮ᱾ ᱦᱮᱸ, ᱦᱮᱸ᱾ ᱦᱮᱸ᱾ ᱟᱫᱚ ᱱᱩᱠᱩ ᱫᱚ ᱯᱟᱹᱴᱤ ᱞᱮᱠᱟ ᱠᱚ ᱧᱮᱞ ᱮᱫᱟ ᱫᱷᱚᱨᱚᱢ ᱫᱚ, ᱫᱷᱚᱨᱚᱢ ᱫᱚ ᱤᱧ ᱡᱟᱦᱟᱸ ᱥᱟᱹᱨᱤ ᱫᱷᱚᱨᱚᱢ ᱤᱧ ᱯᱟᱥᱱᱟᱣ ᱮᱫᱟ ᱥᱟᱱᱛᱟᱲ ᱡᱟᱹᱛᱤ ᱥᱟᱱᱛᱟᱲ ᱥᱚᱢᱟᱡᱽ ᱞᱟᱹᱜᱤᱫ ᱛᱮ, ᱡᱮ ᱟᱵᱚ ᱥᱟᱱᱛᱟᱲ ᱡᱟᱹᱛᱤ ᱥᱟᱱᱛᱟᱲ ᱥᱚᱢᱟᱡᱟᱜ ᱤᱧᱟᱹᱜ, ᱟᱵᱚᱣᱟᱜ ᱥᱟᱹᱨᱤ ᱫᱷᱚᱨᱚᱢ ᱫᱚ ᱤᱧ ᱫᱚ ᱱᱚᱝᱠᱟ ᱥᱤᱠᱷᱱᱟᱹᱛ ᱫᱚ ᱵᱟᱭ ᱮᱢ ᱠᱟᱫᱤᱧᱟ ᱡᱮ ᱱᱤᱡᱮᱨᱟᱜ ᱥᱟᱹᱨᱤ ᱫᱷᱚᱨᱚᱢ ᱫᱚ ᱦᱚᱲ ᱪᱟᱯᱟᱣ ᱠᱚᱢ ᱟᱨ ᱦᱚᱲ ᱟᱢᱟᱜ ᱥᱟᱹᱨᱤ ᱫᱷᱚᱨᱚᱢ ᱡᱩᱫᱤ ᱵᱟᱭ ᱵᱟᱛᱟᱣ ᱠᱷᱟᱱ ᱦᱚᱲ ᱜᱩᱛᱩ ᱵᱟᱲᱟ ᱠᱚᱢ ᱠᱷᱟᱱ ᱴᱷᱩᱠᱟᱹᱣ ᱠᱚᱢ ᱫᱟᱞ ᱠᱚᱢ, ᱚᱱᱠᱟ ᱫᱚ ᱵᱟᱭ ᱥᱤᱠᱷᱱᱟᱹᱛ ᱵᱟᱭ ᱮᱢ ᱠᱟᱫᱤᱧᱟ᱾ ᱵᱟᱝ, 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 ᱵᱟᱝ᱾ ᱦᱮᱸ᱾ ᱮᱵᱚᱝ ᱤᱧ ᱥᱟᱹᱨᱤ ᱫᱷᱚᱨᱚᱢᱤᱧ ᱞᱟᱹᱭᱮᱫ ᱨᱮᱦᱚᱸ ᱤᱧ ᱫᱚ ᱥᱟᱨᱱᱟ ᱦᱚᱸ ᱵᱟᱹᱧ ᱵᱤᱨᱳᱫᱷᱤᱛᱟ ᱠᱟᱫᱟ, ᱢᱩᱱᱰᱟᱹ ᱡᱟᱹᱛᱤ ᱠᱚ ᱞᱟᱹᱭ ᱫᱟᱠᱚ᱾ ᱦᱮᱸ, ᱩᱱᱠᱩ ᱩᱱᱠᱩᱣᱟᱜ ᱛᱮᱦᱮᱧ ᱟᱞᱮ ᱛᱩᱞᱩᱡ ᱠᱚ ᱜᱟᱞᱢᱟᱨᱟᱜᱼᱟ, ᱢᱩᱱᱰᱟᱹ ᱵᱚᱭᱦᱟ ᱠᱚ ᱢᱮᱱᱫᱟ, ᱢᱩᱱᱰᱟᱹ ᱵᱚᱭᱦᱟ ᱠᱚ ᱢᱮᱱᱫᱟ, ᱨᱟᱸᱪᱤ ᱠᱷᱚᱱ ᱠᱚ ᱯᱷᱳᱱ ᱟᱠᱟᱫᱤᱧᱟ ᱠᱚ᱾ ᱢᱮᱱᱫᱟ, ᱥᱟᱞᱠᱷᱟᱱ ᱵᱟᱹᱵᱩ ᱡᱟᱦᱟᱸᱭ ᱥᱟᱨᱱᱟᱭᱮᱫᱟ, ᱟᱯᱮ ᱥᱟᱱᱛᱟᱲ ᱞᱮᱠᱟᱛᱮ, ᱢᱮᱱᱫᱟ, ᱚᱱᱟ ᱫᱚ ᱟᱞᱮᱭᱟᱜ ᱠᱟᱱᱟ᱾ ᱦᱮᱸ᱾ ᱛᱟᱦᱞᱮ ᱥᱟᱱᱛᱟᱲ ᱦᱚᱸᱵᱚᱱ ᱢᱮᱱ ᱮᱫᱟ ᱥᱟᱨᱱᱟ, ᱢᱩᱱᱰᱟᱹ ᱦᱚᱸᱠᱚ ᱢᱮᱱᱫᱟ ᱥᱟᱨᱱᱟ, ᱠᱩᱲᱵᱤ ᱦᱚᱸᱠᱚ ᱢᱮᱱᱫᱟ ᱥᱟᱨᱱᱟ᱾ ᱦᱮᱸ᱾ ᱦᱮᱸ᱾ ᱟᱫᱚ ᱤᱧᱟᱹᱜ ᱫᱚ ᱟᱯᱚᱛᱛᱤ ᱫᱚ ᱵᱟᱹᱱᱩᱜᱼᱟ, ᱡᱚᱛᱚ ᱦᱚᱲ ᱛᱮᱜᱮ ᱢᱮᱱ ᱯᱮ᱾ ᱦᱮᱸ᱾ ᱦᱮᱸ, ᱦᱮᱸ, ᱦᱮᱸ᱾ ᱟᱫᱚ ᱦᱚᱸᱜᱼᱚ ᱱᱟ ᱜᱮ, ᱚᱱᱟ ᱫᱚ ᱱᱚᱣᱟ ᱱᱤᱦᱟᱹᱛ ᱜᱮ ᱱᱮᱛᱟᱨ ᱨᱮᱱᱟᱜ ᱨᱮᱠᱚᱨᱰ ᱠᱚᱨᱟ ᱯᱷᱳᱱᱤᱧ ᱟᱹᱜᱩ ᱟᱠᱟᱫ ᱛᱮ, ᱢᱟᱲᱟᱝ ᱫᱚ ᱵᱟᱠᱷᱟᱡ ᱫᱚ ᱤᱧ ᱜᱤᱧ ᱯᱨᱚᱪᱟᱨᱮᱫ ᱛᱟᱦᱮᱱᱟ᱾ ᱱᱤᱛ ᱦᱚᱸ ᱟᱞᱮ ᱵᱟᱝᱞᱟ ᱨᱮ ᱛᱮᱦᱮᱧ ᱡᱮᱢᱚᱱ ᱥᱟᱱᱛᱟᱲ, ᱵᱟᱝᱞᱟ ᱨᱮᱱ ᱥᱟᱱᱛᱟᱲ ᱜᱮ ᱥᱟᱹᱨᱤ ᱫᱷᱚᱨᱚᱢ ᱵᱟᱠᱚ ᱯᱟᱥᱱᱟᱣᱮᱫ ᱛᱟᱦᱮᱱᱟ, ᱵᱩᱡᱽ ᱫᱟᱢ? ᱟᱪᱪᱷᱟ, ᱱᱩᱠᱩ ᱥᱟᱨᱱᱟ ᱵᱚᱭᱦᱟ ᱟᱠᱨᱚᱢᱚᱱ ᱛᱮ ᱤᱧᱟᱹᱜ ᱚᱱᱟ ᱥᱟᱹᱨᱤ ᱫᱷᱚᱨᱚᱢ ᱥᱟᱜᱟᱲ ᱜᱟᱹᱰᱤ ᱦᱚᱸᱠᱚ ᱰᱮᱢᱮᱡᱽ ᱟᱠᱟᱫ ᱛᱤᱧᱟᱹ, ᱵᱩᱡᱽ ᱫᱟᱢ? ᱦᱮᱸ᱾ ᱦᱮᱸ, ᱦᱮᱸ, ᱦᱮᱸ᱾ ᱟᱫᱚ ᱱᱚᱜᱼᱚ ᱱᱚᱝᱠᱟᱱ ᱟᱵᱚ ᱥᱟᱱᱛᱟᱲ ᱜᱮ ᱯᱟᱹᱴᱤ ᱞᱮᱠᱟ ᱠᱚ ᱧᱮᱞ ᱮᱫᱟ ᱫᱷᱚᱨᱚᱢ ᱦᱚᱸ᱾ ᱦᱮᱸ, ᱦᱮᱸ, ᱚᱱᱟ ᱫᱚ ᱯᱟᱹᱴᱤ ᱨᱮᱜᱮ ᱠᱚ ᱞᱟᱜᱟ ᱞᱟᱫᱮ ᱠᱟᱜ ᱠᱟᱱᱟ ᱟᱨᱠᱤ᱾ ᱦᱮᱸ, ᱦᱮᱸ, ᱦᱮᱸ᱾ ᱡᱟᱠ, ᱟᱹᱞᱤᱧ ᱯᱟᱥᱴᱟ ᱠᱷᱚᱱ ᱫᱚ ᱟᱵᱮᱱ ᱠᱷᱚᱱ ᱫᱚ ᱫᱚᱢᱮᱞᱤᱧ ᱦᱩᱰᱤᱧ ᱜᱮᱭᱟ, ᱛᱚ ᱟᱹᱞᱤᱧ ᱡᱚᱦᱟᱨ ᱟᱵᱮᱱ ᱠᱟᱱᱟᱞᱤᱧ᱾ ᱟᱵᱮᱱ ᱱᱚᱝᱠᱟ ᱪᱟᱨᱪᱟ ᱵᱮᱱ, ᱟᱹᱞᱤᱧ ᱫᱚ ᱫᱚᱢᱮ ᱠᱩᱥᱤ ᱱᱚᱣᱟ ᱤᱫᱤ ᱠᱟᱛᱮᱫ ᱫᱚ᱾ ᱦᱮᱸ, ᱟᱫᱚ ᱜᱟᱞᱢᱟᱨᱟᱣ ᱦᱩᱭᱩᱜ ᱠᱟᱱᱟ᱾ ᱛᱮᱦᱮᱧ, ᱦᱮᱸ? ᱦᱟᱱᱟ ᱵᱟᱨ ᱡᱮᱢᱚᱱ ᱤᱧ ᱜᱟᱞᱢᱟᱨᱟᱣ ᱜᱟᱞᱢᱟᱨᱟᱣ ᱛᱤᱧ ᱞᱟᱹᱭ ᱞᱮᱫᱟ, ᱱᱚᱣᱟ ᱠᱚᱨᱮᱱ ᱛᱚ ᱥᱟᱹᱨᱤ ᱫᱷᱚᱨᱚᱢ ᱫᱚ ᱵᱟᱠᱚ ᱜᱚᱲᱚᱧᱟ, ᱠᱷᱮᱯᱟ ᱠᱚ ᱢᱤᱛᱟᱹᱧᱟ, ᱠᱷᱮᱯᱟ ᱜᱮ, ᱦᱮᱸ ᱥᱮ? ᱦᱮᱸ᱾ ᱟᱫᱚ ᱠᱷᱮᱯᱟ ᱠᱚ ᱢᱤᱛᱟᱹᱧ ᱨᱮᱦᱚᱸ ᱱᱮᱛᱟᱨ ᱦᱟᱸᱜ ᱚᱠᱚᱭ ᱠᱚ ᱠᱷᱮᱯᱟ ᱟᱠᱟᱱᱟ, ᱥᱟᱹᱨᱤ ᱫᱷᱚᱨᱚᱢ ᱠᱚ ᱯᱟᱸᱡᱟᱭᱮᱫᱟ᱾ ᱟᱫᱚ ᱵᱟᱱᱟᱨ ᱵᱮᱯᱟᱨ ᱨᱮ ᱵᱟᱠᱚ ᱜᱚᱲᱚᱱᱟ, ᱵᱟᱠᱚ ᱜᱚᱲᱚᱱᱟ᱾ ᱥᱟᱹᱨᱤ ᱫᱷᱚᱨᱚᱢ ᱯᱟᱭᱴᱟᱨ ᱜᱨᱩᱯ ᱨᱮᱦᱚᱸ ᱚᱱᱠᱟ ᱠᱤᱪᱷᱩ ᱫᱚᱜᱽᱞᱟ ᱠᱚ ᱵᱚᱞᱚ ᱞᱮᱱᱟ᱾ ᱟᱫᱚ ᱩᱱ ᱨᱮᱜᱮᱧ ᱢᱮᱱ ᱫᱟ ᱠᱟᱱᱟ, ᱤᱧ ᱫᱚ ᱛᱟᱦᱞᱮ ᱱᱚᱜᱼᱚᱭ ᱡᱮ ᱵᱟᱱᱟᱢ ᱟᱛᱤᱧ ᱚᱰᱚᱠ ᱠᱟᱱᱟ, ᱛᱟᱦᱞᱮ ᱤᱧ ᱫᱚ ᱠᱩᱲᱤ ᱯᱚᱴᱟᱧ ᱚᱰᱚᱠ ᱠᱟᱱᱟ ᱥᱮ ᱤᱧ ᱫᱚ ᱥᱟᱹᱨᱤᱭᱟᱜ ᱠᱟᱹᱢᱤᱧ ᱚᱰᱚᱠ ᱠᱟᱱᱟ? ᱟᱫᱚ ᱚᱱᱟ ᱨᱚᱧᱡᱤᱛ ᱦᱟᱸᱥᱫᱟ ᱢᱮᱛᱟᱫᱤᱧ᱾ ᱦᱮᱸ᱾ ᱨᱚᱧᱡᱤᱛ ᱦᱟᱸᱥᱫᱟ ᱢᱮᱛᱟᱫᱤᱧ, ᱢᱮᱱᱫᱟ, "ᱱᱩᱭ ᱫᱚ ᱵᱟᱱᱟᱢ ᱯᱚᱴᱟ ᱟᱛᱮ, ᱱᱩᱭ ᱫᱚ ᱥᱟᱹᱨᱤ ᱫᱷᱚᱨᱚᱢ ᱫᱚ ᱵᱟᱝ ᱠᱟᱱ ᱛᱟᱭᱟ, ᱱᱩᱭ ᱫᱚ ᱠᱩᱲᱤ ᱯᱚᱴᱟ ᱥᱟᱹᱨᱤ ᱫᱷᱚᱨᱚᱢ ᱠᱟᱱ ᱛᱟᱭᱟ᱾" ᱦᱮᱸ, ᱟᱫᱚ ᱤᱧ ᱚᱱᱟ ᱜᱟᱞᱢᱟᱨᱟᱣ, ᱚᱱᱟ, ᱦᱮᱸ᱾ ᱟᱫᱚ ᱤᱧᱤᱧ ᱢᱮᱛᱟᱭ ᱠᱟᱱᱟ, ᱢᱮᱱᱫᱟᱹᱧ, "ᱛᱟᱦᱞᱮ ᱟᱢ ᱟᱭᱳ ᱜᱮ ᱯᱳᱭᱞᱳᱧ ᱯᱚᱴᱟᱣ ᱠᱟᱫᱮᱭᱟ᱾" ᱦᱮᱸ᱾ ᱦᱮᱸ, ᱮᱠᱞᱟᱧ ᱯᱚᱴᱟᱣ ᱠᱟᱫᱮ ᱠᱷᱟᱱ ᱢᱮᱛᱟᱭ ᱠᱟᱹᱱᱟᱹᱧ, ᱡᱟᱦᱟᱸ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭᱩᱜ ᱠᱟᱱᱟ, ᱚᱸᱰᱮ ᱟᱢᱨᱮᱱ ᱟᱹᱛᱩ ᱦᱚᱲ ᱟᱛᱮ, ᱫᱤᱥᱚᱢ ᱦᱚᱲ ᱟᱛᱮ ᱦᱤᱡᱩᱜ ᱢᱮ, ᱯᱚᱱ ᱥᱤᱫᱤ ᱠᱚ, ᱯᱚᱱ ᱠᱚᱧ ᱮᱢᱟᱢᱟ᱾ ᱦᱮᱸ᱾ ᱟᱨ ᱟᱢ ᱫᱚ ᱵᱟᱵᱟ ᱟᱹᱧ ᱢᱮ, ᱦᱮᱸ ᱥᱮ? ᱦᱮᱸ, ᱚᱱᱟᱴᱟᱜ ᱦᱚᱸᱞᱤᱧ ᱟᱸᱡᱚᱢ ᱟᱠᱟᱫ ᱛᱟᱵᱮᱱᱟ᱾ ᱛᱟᱦᱞᱮ ᱟᱫᱚᱧ ᱢᱮᱱᱫᱟ, ᱦᱮᱸ, ᱵᱷᱟᱹᱜᱤ ᱜᱮ ᱥᱟᱯᱷᱟ ᱥᱟᱹᱯᱷᱤ ᱟᱪᱪᱷᱟ ᱡᱚᱵᱟᱵ ᱵᱮᱱ ᱮᱢ ᱟᱠᱟᱫ ᱠᱚᱣᱟ᱾ ᱟᱫᱚ ᱦᱟᱹᱱᱤ ᱛᱮᱦᱮᱧᱟᱜ ᱚᱱᱟ ᱡᱟᱦᱟᱸ ᱞᱤᱧ ᱟᱸᱡᱚᱢ ᱠᱮᱫ ᱛᱟᱵᱮᱱᱟ, ᱡᱟᱦᱟᱸ ᱫᱚ ᱵᱟᱵᱞᱩ ᱴᱩᱰᱩ ᱥᱟᱨ, ᱡᱟᱦᱟᱸ ᱫᱚ ᱚᱱᱮ ᱠᱩᱲᱤ ᱦᱚᱯᱚᱱᱮᱢ ᱵᱟᱯᱞᱟ ᱞᱮᱠᱷᱟᱱ ᱜᱮ ᱫᱷᱚᱨᱚᱢ ᱨᱮᱢ ᱵᱚᱞᱚᱜ ᱠᱟᱱᱟ᱾ ᱦᱮᱸ, ᱥᱟᱨᱱᱟ ᱫᱷᱚᱨᱚᱢ᱾ ᱥᱟᱨᱱᱟ ᱫᱷᱚᱨᱚᱢ ᱨᱮ᱾ ᱟᱫᱚ ᱮᱛᱚ ᱪᱮᱦᱨᱟ ᱵᱮᱱ ᱮᱥᱮᱫ ᱟᱠᱟᱫᱮᱭᱟ, ᱪᱮᱫ ᱜᱮ ᱵᱟᱭ ᱨᱚᱲ ᱫᱟᱲᱮᱭᱟᱜ ᱠᱟᱱᱟ᱾ ᱩᱱᱤ ᱫᱚ ᱢᱤᱫᱴᱟᱝ ᱜᱮ ᱠᱟᱛᱷᱟᱭ ᱢᱮᱱᱫᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱪᱮᱫ ᱦᱚᱸ ᱵᱟᱝ ᱦᱩᱭᱩᱜ ᱛᱟᱢᱟ, ᱪᱮᱫ ᱦᱚᱸ ᱵᱟᱢ ᱵᱟᱲᱟᱭᱟ, ᱤᱱᱟᱹᱜᱮ᱾ ᱮᱴᱟᱜ ᱥᱮᱫ ᱫᱚ ᱵᱟᱭ ᱡᱩᱠᱛᱤ ᱵᱟᱭ ᱤᱫᱤᱭᱮᱫᱟ᱾ ᱱᱩᱠᱩ ᱣᱟᱨᱞᱰ ᱨᱮ ᱱᱤᱛᱚᱜ ᱟᱹᱞᱤᱧ, ᱢᱟᱱᱮ, ᱡᱩᱠᱛᱤ ᱛᱮ ᱡᱩᱫᱤ ᱠᱚ ᱦᱤᱡᱩᱜᱼᱟ ᱥᱮ, ᱤᱧ ᱵᱟᱠᱚ ᱦᱟᱨᱟᱣ ᱫᱟᱲᱮᱭᱟᱹᱧᱟ᱾ ᱦᱮᱸ᱾ ᱦᱮᱸ, ᱟᱵᱮᱱᱟᱜ ᱡᱟᱦᱟᱸ ᱛᱤᱱᱟᱹᱜ ᱞᱤᱧ ᱟᱸᱡᱚᱢ ᱠᱟᱫᱟ, ᱚᱵᱚᱥᱥᱳᱭ ᱟᱵᱮᱱ ᱦᱟᱨᱟᱣ ᱫᱚ ᱫᱩᱥᱟᱹᱦᱡᱚ ᱵᱮᱯᱟᱨ ᱠᱟᱱᱟ ᱚᱵᱚᱥᱥᱳᱭ᱾ ᱦᱮᱸ, ᱟᱹᱞᱤᱧ ᱫᱚ ᱯᱨᱟᱭ ᱡᱟᱦᱟᱸ ᱛᱤᱱᱟᱹᱜ ᱟᱯᱰᱮᱴᱚᱜ ᱛᱟᱵᱮᱱᱟ, ᱟᱹᱞᱤᱧ ᱡᱚᱛᱚ ᱞᱤᱧ ᱧᱮᱞ ᱛᱟᱵᱮᱱᱟ ᱟᱵᱮᱱᱟᱜ᱾ ᱟᱫᱚ ᱢᱤᱫᱴᱟᱝ ᱜᱮ ᱠᱟᱨᱚᱱ ᱫᱚ ᱵᱚᱛᱚᱨ ᱛᱮ ᱵᱟᱹᱞᱤᱧ ᱯᱷᱳᱱᱟ, ᱢᱮᱱᱟᱞᱤᱧ ᱞᱟᱹᱴᱩ ᱞᱟᱹᱴᱩ ᱠᱟᱛᱷᱟ ᱠᱚ ᱠᱩᱞᱤ ᱞᱤᱧ ᱠᱷᱟᱱ ᱱᱩᱭ ᱫᱚ ᱟᱹᱰᱤ ᱢᱟᱨᱟᱝ ᱜᱚᱵᱮᱥᱚᱠ ᱠᱟᱱᱟᱭ, ᱪᱮᱫ ᱛᱮᱫ ᱫᱚᱧ ᱩᱛᱛᱚᱨᱟᱭᱟ ᱤᱧ ᱫᱚ᱾ ᱟᱨ ᱱᱚᱜᱼᱚ ᱱᱟ ᱠᱚ ᱪᱮᱛᱟᱱ ᱨᱮᱜᱮ ᱥᱟᱹᱨᱤ ᱟᱨ ᱮᱲᱮ ᱢᱮᱱᱟᱜᱼᱟ, ᱦᱮᱸ ᱥᱮ? ᱟᱫᱚ ᱦᱮᱸ, ᱦᱮᱸ, ᱦᱮᱸ᱾ ᱪᱮᱫ ᱜᱟᱹᱲᱤ? ᱱᱟ, ᱱᱟ, ᱜᱟᱹᱲᱤ ᱜᱮ ᱫᱟᱬᱟ᱾ ᱜᱟᱹᱲᱤ ᱜᱮ᱾ ᱦᱮᱸ, ᱟᱫᱚ ᱛᱟᱦᱚᱞᱮ ᱠᱷᱟᱱ ᱫᱚ ᱥᱟᱱᱟᱢ ᱠᱚᱜᱮ ᱛᱚ ᱟᱵᱚ ᱫᱚᱵᱚᱱ ᱢᱟᱹᱱᱢᱤ ᱠᱟᱱᱟ, ᱦᱮᱸ ᱥᱮ? ᱦᱮᱸ, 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 ᱢᱤᱫ ᱠᱟᱛᱷᱟ ᱨᱮ ᱮᱠᱫᱚᱢ ᱢᱟᱹᱱᱢᱤ ᱫᱚ ᱠᱟᱱᱟ ᱵᱚᱱ᱾ ᱱᱤᱛᱚᱜ ᱡᱩᱫᱤ ᱣᱟᱨᱞᱰ ᱨᱮᱠᱚ ᱪᱮᱥᱴᱟᱭᱟ, ᱟᱪᱪᱷᱟ, ᱢᱟᱱᱮ ᱡᱩᱠᱛᱤ ᱛᱮᱠᱚ ᱦᱤᱡᱩᱜ ᱢᱟ, ᱦᱮᱸ ᱥᱮ? ᱡᱩᱠᱛᱤ ᱛᱮ ᱦᱮᱡ ᱞᱮᱱᱠᱷᱟᱱ, ᱢᱟᱱᱮ, ᱢᱤᱫᱴᱮᱱ ᱠᱟᱛᱷᱟ ᱦᱚᱸ ᱵᱟᱠᱚ ᱜᱮᱫ ᱫᱟᱲᱮᱭᱟᱛᱤᱧᱟ᱾ ᱵᱟᱝ, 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 ᱟᱹᱞᱤᱧ ᱚᱱᱟ ᱜᱮᱛᱚ ᱞᱤᱧ ᱢᱮᱛᱟ ᱵᱮᱱ ᱠᱟᱱᱟ, ᱟᱵᱮᱱᱟᱜ ᱡᱟ ᱞᱤᱧ ᱧᱮᱞ ᱤᱫᱤᱭᱟ, ᱟᱸᱡᱚᱢ ᱤᱫᱤᱭᱮᱫᱟ, ᱚᱵᱚᱥᱥᱳᱭ ᱵᱟᱠᱚ ᱜᱮᱫ ᱫᱟᱲᱮᱭᱟᱛᱟᱵᱮᱱᱟ᱾ ᱟᱨ ᱱᱤᱛᱚᱜ ᱠᱷᱚᱡ ᱫᱚ ᱵᱟᱝ, ᱛᱮᱦᱮᱧ ᱱᱤᱛᱚᱜ 40 ᱵᱚᱪᱷᱚᱨ ᱤᱧ ᱠᱨᱚᱥ ᱠᱮᱫᱟ, ᱦᱮᱸ ᱥᱮ? ᱦᱮᱸ, ᱛᱟᱨ ᱢᱟᱱᱮ ᱟᱹᱞᱤᱧᱟᱜ ᱵᱚᱭᱮᱥ ᱥᱚᱢᱟᱱ ᱦᱩᱭᱮᱱ ᱛᱟᱵᱮᱱᱟ᱾ ᱚᱱᱟ ᱨᱤᱥᱟᱨᱪ ᱜᱮ 40 ᱵᱚᱪᱷᱚᱨ ᱤᱧ ᱠᱨᱚᱥ ᱠᱮᱫᱟ᱾ ᱦᱮᱸ, ᱚᱱᱟ ᱜᱮᱥᱮ ᱞᱤᱧ ᱢᱮᱱᱟ᱾ ᱛᱟᱦᱞᱮ ᱤᱧ ᱚᱱᱟ ᱪᱮᱛᱟᱱ ᱨᱮᱜᱮ ᱤᱧ ᱵᱟᱹᱧ ᱯᱟᱨᱴᱤ ᱠᱟᱫᱟ, ᱮᱴᱟᱜ ᱯᱟᱨᱴᱤ ᱨᱮ ᱫᱚᱢᱮ ᱠᱚ ᱦᱚᱦᱚᱣᱟᱹᱧ ᱠᱟᱱ ᱜᱮᱭᱟ, ᱵᱟᱹᱧ ᱪᱟᱞᱟᱜ ᱠᱟᱱᱟ, ᱦᱮᱸ ᱥᱮ? ᱱᱤᱛᱚᱜ ᱡᱩᱫᱤ ᱯᱟᱨᱴᱤ ᱨᱤᱧ ᱵᱚᱞᱚᱱᱟ, ᱛᱟᱦᱞᱮ ᱢᱟᱨᱟᱝ ᱢᱚᱱᱛᱨᱤᱧ ᱦᱩᱭ ᱠᱚᱜᱼᱟ᱾ ᱟᱫᱚᱧ ᱢᱮᱱᱫᱟ, ᱦᱟᱯᱮ, ᱡᱩᱫᱤ ᱠᱚᱨᱟᱣ ᱦᱩᱭᱩᱜ ᱠᱷᱟᱡ, ᱡᱩᱫᱤ ᱫᱤᱞᱞᱤ ᱯᱟᱨᱞᱟᱢᱮᱱᱴ ᱨᱮ ᱨᱚᱲ ᱨᱮᱱᱟᱜ ᱚᱫᱷᱤᱠᱟᱨ ᱵᱟᱠᱚ ᱤᱢᱟᱹᱧᱟ, ᱟᱜᱮ ᱥᱚᱢᱟᱡᱽ ᱨᱮᱱᱟᱜ ᱥᱟᱱᱛᱟᱲ ᱞᱮᱠᱟ ᱠᱟᱛᱮ ᱡᱚᱛᱚᱧ ᱥᱟᱢᱴᱟᱣ ᱴᱷᱤᱠ ᱞᱮᱜᱮ᱾ ᱦᱮᱸ᱾ ᱦᱮᱸ, ᱦᱮᱸ᱾ ᱛᱟᱨᱯᱚᱨᱮ ᱥᱟᱱᱛᱟᱲᱟᱜ ᱫᱚ ᱮᱱᱠᱷᱟᱱ ᱫᱚ ᱟᱫᱚ ᱫᱚᱦᱲᱟ ᱫᱚ ᱥᱟᱱᱛᱟᱲᱟᱜ ᱫᱚ ᱵᱟᱝ ᱧᱮᱧᱮᱞ ᱞᱟᱜᱟᱣᱤᱧᱟ᱾ ᱟᱫᱚ ᱚᱸᱰᱮ ᱡᱩᱫᱤ ᱡᱟᱦᱟᱸ ᱛᱤᱥ ᱤᱧ ᱡᱩᱫᱤ ᱯᱟᱨᱴᱤ ᱜᱮ ᱦᱩᱭᱩᱜ ᱛᱤᱧᱟᱹ, ᱛᱟᱦᱞᱮ ᱩᱱ ᱫᱚ ᱱᱚᱣᱟ ᱨᱮᱱᱟᱜ, ᱩᱱ ᱢᱟ ᱤᱧ ᱢᱟ ᱱᱤᱛᱚᱜ ᱨᱮᱜᱮ ᱠᱚ ᱩᱨᱩᱢ ᱠᱟᱹᱧ ᱠᱟᱱᱟ, ᱟᱫᱚ ᱱᱩᱭ ᱫᱚ ᱥᱟᱱᱛᱟᱲ ᱞᱟᱹᱜᱤᱫ ᱮ ᱨᱚᱲ ᱠᱟᱱᱟ᱾ ᱦᱮᱸ ᱥᱮ? ᱦᱮᱸ, ᱦᱮᱸ, ᱟᱫᱚ ᱩᱱ ᱥᱚᱢᱚᱭ ᱡᱩᱫᱤ ᱤᱧᱟᱹᱜ ᱫᱚᱨᱠᱟᱨ ᱜᱮ ᱯᱟᱲᱟᱜᱼᱟ ᱥᱟᱱᱛᱟᱲ ᱞᱟᱹᱜᱤᱫ ᱛᱮ, ᱟᱫᱚ ᱩᱱ ᱥᱚᱢᱚᱭ ᱢᱟ ᱤᱧ ᱢᱟ ᱯᱟᱠᱟ ᱢᱟᱨᱠᱟ ᱢᱟᱨᱟ ᱜᱮ ᱱᱚᱛᱮ ᱠᱷᱚᱡ ᱜᱮᱛᱚ ᱢᱟᱨᱠᱟ ᱢᱟᱨᱟ ᱠᱟᱛᱮᱧ ᱪᱟᱞᱟᱜᱼᱟ ᱫᱤᱞᱞᱤ ᱯᱟᱨᱞᱟᱢᱮᱱᱴ ᱨᱮ, ᱦᱮᱸ ᱥᱮ? ᱦᱮᱸ, ᱦᱮᱸ, ᱦᱮᱸ᱾ ᱟᱫᱚ ᱩᱱ ᱫᱚ ᱛᱟᱦᱞᱮ ᱥᱟᱱᱛᱟᱲᱟᱜ ᱞᱟᱹᱜᱤᱫ ᱤᱧᱟᱹᱜ ᱠᱟᱹᱢᱤ ᱞᱟᱹᱜᱤᱫ ᱚᱥᱩᱵᱤᱫᱷᱟ ᱵᱟᱝ ᱦᱩᱭᱩᱜᱼᱟ᱾ ᱦᱮᱸ᱾ ᱦᱮᱸ, ᱵᱟᱝ, ᱵᱟᱝ, ᱵᱟᱝ᱾ ᱟᱨ ᱡᱟᱦᱟᱸᱭ ᱟᱵᱚᱨᱮᱱ ᱦᱟᱱᱮ ᱯᱟᱨᱴᱤ ᱨᱮ ᱪᱟᱞᱟᱣ ᱠᱟᱛᱮ ᱥᱟᱱᱛᱟᱲᱟᱜ ᱠᱚ ᱠᱟᱹᱢᱤᱭᱮᱫᱟ, ᱟᱫᱚ ᱩᱱᱠᱩ ᱫᱚᱠᱚ ᱠᱟᱹᱢᱤ ᱫᱟᱲᱮᱭᱟᱜᱼᱟ? ᱵᱟᱠᱚ ᱠᱟᱹᱢᱤ ᱦᱚᱪᱚ ᱟᱠᱚᱣᱟ, ᱦᱮᱸ ᱥᱮ? ᱵᱟᱝ, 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 ᱵᱟᱠᱚ ᱠᱟᱹᱢᱤ ᱦᱚᱪᱚ ᱟᱨ ᱤᱧ ᱫᱚ ᱵᱟᱝ ᱠᱚ ᱟᱴᱚᱠ ᱫᱟᱲᱮᱧᱟ, ᱤᱧ ᱢᱟ ᱦᱟᱱᱮ ᱠᱚᱭ ᱠᱚᱭ ᱛᱤᱧ ᱯᱟᱲᱦᱟᱣ ᱟᱠᱟᱱᱟ᱾ ᱟᱫᱚ ᱪᱟᱹᱠᱨᱤ ᱧᱟᱢ ᱞᱮ ᱨᱮᱜᱮ ᱪᱮᱫ ᱟᱨ ᱵᱟᱹᱧ ᱧᱟᱢ ᱞᱮᱜᱮ ᱨᱮ ᱪᱮᱫ, ᱫᱤᱞᱞᱤ ᱯᱟᱨᱞᱟᱢᱮᱱᱴ ᱨᱤᱧ ᱞᱮᱵᱮᱫ ᱞᱮᱜᱮ ᱪᱮᱫ ᱟᱨ ᱵᱟᱝ ᱞᱮᱜᱮ ᱪᱮᱫ, ᱤᱧ ᱡᱚᱛᱚ ᱨᱚᱠᱚᱢᱤᱡ ᱠᱟᱹᱱᱟᱹᱧ, ᱦᱮᱸ ᱥᱮ? ᱟᱫᱚ ᱚᱱᱟ ᱠᱷᱟᱹᱛᱤᱨ ᱤᱧᱟᱹᱜ ᱫᱚ ᱚᱥᱩᱵᱤᱫᱷᱟ ᱫᱚ ᱵᱟᱹᱧ ᱵᱩᱡᱟ᱾ ᱢᱮᱱᱠᱷᱟᱱ ᱱᱤᱭᱟᱹ ᱦᱚᱸᱛᱚ ᱜᱚᱨᱚᱵᱽ ᱨᱮᱱᱟᱜ ᱠᱟᱛᱷᱟ, ᱤᱧ ᱠᱚᱭ ᱠᱚᱭ ᱛᱤᱧ ᱯᱟᱲᱦᱟᱣᱱᱟ, ᱪᱟᱹᱠᱨᱤᱧ ᱡᱚᱜᱟᱲ ᱟᱠᱟᱫᱼᱟ, ᱱᱚᱣᱟ ᱫᱚ ᱚᱠᱚᱭ ᱛᱤᱱᱟᱹᱜ ᱜᱟᱱ ᱠᱚᱨᱟᱣ ᱫᱟᱲᱮᱭᱟᱜᱼᱟ? ᱦᱮᱸ᱾ ᱵᱟᱝ, ᱦᱮᱸ, ᱚᱱᱟ ᱠᱟᱱ ᱜᱮᱭᱟ᱾ ᱟᱨ ᱱᱤᱛᱚᱜ ᱤᱧᱟᱹᱜ ᱥᱟᱱᱛᱟᱲ ᱦᱟᱥᱯᱟᱛᱟᱞᱤᱧ ᱵᱮᱱᱟᱣ ᱮᱫᱟ, ᱵᱩᱡᱽ ᱫᱟᱢ? ᱦᱮᱸ, ᱟᱵᱮᱱᱟᱜ ᱡᱟ ᱠᱩᱨᱩᱢᱩᱴᱩ ᱞᱤᱧ ᱧᱮᱞ ᱮᱫᱟ, ᱟᱹᱞᱤᱧ ᱞᱤᱧ ᱢᱮᱱᱟ ᱟᱵᱮᱱᱟᱜ ᱠᱟᱹᱢᱤ ᱥᱟᱨ ᱥᱟᱹᱜᱩᱱᱚᱜ ᱢᱟ ᱡᱮᱢᱚᱱ᱾ ᱱᱚᱣᱟ ᱱᱤᱛᱚᱜ ᱯᱨᱚᱛᱛᱮᱠᱴᱟ ᱡᱮᱞᱟ ᱨᱮ ᱨᱟᱱ ᱞᱤᱧ ᱯᱟᱴᱷᱟᱣ ᱮᱫᱟ, ᱡᱟᱦᱟᱸ ᱠᱚ ᱦᱚᱭᱛᱳ ᱰᱟᱠᱛᱟᱨ ᱨᱟᱱ ᱛᱮ ᱵᱟᱝ ᱵᱮᱥᱚᱜ ᱠᱟᱱᱟ, ᱱᱚᱛᱮ ᱵᱟᱸᱠᱩᱲᱟ ᱡᱮᱞᱟ ᱠᱚᱢᱤᱴᱤ, ᱯᱩᱨᱩᱞᱤᱭᱟᱹ ᱡᱮᱞᱟ ᱠᱚᱢᱤᱴᱤ, ᱡᱷᱟᱲᱜᱨᱟᱢ ᱡᱮᱞᱟ ᱠᱚᱢᱤᱴᱤ, ᱯᱚᱥᱪᱤᱢ ᱢᱮᱫᱤᱱᱤᱯᱩᱨ, ᱱᱚᱛᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱵᱤᱨᱵᱷᱩᱢ, ᱱᱚᱣᱟ ᱠᱚᱨᱮ ᱯᱨᱚᱛᱛᱮᱠᱴᱟ ᱡᱟᱭᱜᱟ ᱨᱮ ᱱᱤᱛᱚᱜ ᱯᱨᱚᱛᱛᱮᱠᱴᱟ ᱡᱟᱭᱜᱟ ᱨᱮ ᱥᱟᱱᱛᱟᱲ ᱦᱟᱥᱯᱟᱛᱟᱞ ᱞᱤᱧ ᱵᱮᱱᱟᱣ ᱞᱟᱹᱜᱤᱫ, ᱵᱩᱡᱽ? ᱦᱮᱸ, ᱛᱟᱦᱞᱮ ᱛᱤᱱᱟᱹᱜ ᱦᱚᱲᱟᱜ ᱠᱟᱹᱢᱤ, ᱛᱤᱱᱟᱹᱜ ᱦᱚᱲ ᱱᱤᱛᱚᱜ ᱡᱟᱦᱟᱸ ᱨᱟᱱ ᱛᱮ ᱵᱟᱠᱚ ᱵᱮᱥᱚᱜ ᱠᱟᱱᱟ, ᱚᱱᱠᱟᱱ ᱨᱟᱱᱟᱜ ᱨᱤᱥᱟᱨᱪ ᱠᱟᱛᱮ ᱤᱧ ᱫᱚᱦᱚ ᱟᱠᱟᱫᱼᱟ᱾ ᱦᱮᱸ᱾ ᱟᱪᱪᱷᱟ ᱜᱚᱝᱠᱮ, ᱟᱵᱮᱱᱟᱜ ᱚᱲᱟᱜ ᱫᱚ ᱵᱟᱹᱞᱤᱧ ᱠᱩᱞᱤ ᱞᱮᱫ ᱵᱤᱱᱟ᱾ ᱦᱮᱸ᱾ ᱢᱟ ᱴᱷᱤᱠ ᱜᱮᱭᱟ, ᱪᱚᱞᱚ᱾ ᱦᱮᱸ᱾ ᱦᱮᱸ, ᱢᱮᱱᱫᱟᱞᱤᱧ ᱚᱲᱟᱜ ᱫᱚ ᱚᱠᱟ ᱡᱟᱭᱜᱟ ᱨᱮ ᱛᱟᱵᱮᱱ? ᱤᱧᱟᱹᱜ ᱚᱲᱟᱜ ᱫᱚ ᱳᱭᱮᱥᱴ ᱵᱮᱝᱜᱚᱞ, ᱯᱩᱨᱩᱞᱤᱭᱟᱹ ᱡᱮᱞᱟ, ᱵᱟᱱᱫᱟᱱ ᱛᱷᱟᱱᱟ, ᱥᱚᱜᱚᱨ ᱵᱟᱡᱟᱨ ᱟᱹᱛᱩ᱾ ᱪᱮᱫ ᱞᱮᱠᱟ ᱵᱮᱱ ᱞᱟᱹᱭ ᱠᱮᱫᱟ? ᱥᱚᱜᱚᱨ ᱵᱟᱡᱟᱨ ᱟᱹᱛᱩ, ᱦᱮᱸ᱾ ᱚ, ᱟᱪᱪᱷᱟ, ᱟᱪᱪᱷᱟ᱾ ᱦᱮᱸ᱾ ᱟᱨ ᱤᱧᱟᱹᱜ ᱡᱟᱱᱟᱢ ᱚᱲᱟᱜ ᱫᱚ ᱟᱨᱚ ᱮᱴᱟᱜ ᱜᱮᱭᱟ᱾ ᱦᱮᱸ, ᱟᱫᱚ ᱚᱱᱟ ᱡᱟᱱᱟᱢ ᱚᱲᱟᱜ ᱟᱹᱛᱩ ᱫᱚ ᱤᱧ ᱫᱚ ᱯᱚᱯᱚ ᱧᱩᱛᱩᱢ ᱛᱤᱧ, ᱵᱩᱡᱽ ᱫᱟᱢ? ᱪᱮᱫ ᱞᱮᱠᱟ? ᱯᱚᱯᱚ, ᱯᱚᱯᱚ᱾ ᱚ᱾ ᱟᱪᱪᱷᱟ, ᱟᱪᱪᱷᱟ᱾ ᱟᱫᱚ ᱡᱟᱠ, ᱚᱱᱠᱟ ᱫᱚᱠᱚ ᱛᱟᱦᱮᱱ ᱜᱮᱭᱟ, ᱵᱩᱡᱽ ᱫᱟᱢ? ᱦᱮᱸ, ᱩᱱᱠᱩ ᱫᱚᱠᱚ ᱛᱟᱦᱮᱱ ᱜᱮᱭᱟ, ᱢᱟᱱᱮ ᱦᱩᱲᱩ ᱨᱮ ᱯᱮᱴᱮᱡ ᱫᱚ ᱛᱟᱦᱮᱱ ᱜᱮᱭᱟ, ᱠᱟᱛᱷᱟ ᱫᱚ ᱥᱟᱹᱨᱤᱭᱟᱜ ᱠᱟᱱ ᱜᱮᱭᱟ᱾ ᱟᱫᱚ ᱱᱩᱭ ᱦᱚᱲ ᱡᱟᱦᱟᱸ ᱱᱤᱛᱚᱜ, ᱞᱟᱹᱭ ᱢᱮ, ᱛᱚᱠᱷᱚᱱ ᱡᱟᱦᱟᱸ ᱱᱤᱛᱚᱜ ᱮ ᱨᱚᱲ ᱟᱠᱟᱫᱟ, ᱦᱮᱸ ᱥᱮ? ᱦᱮᱸ, ᱦᱮᱸ, ᱦᱮᱸ᱾ ᱚᱱᱟ ᱛᱚ ᱟᱡ ᱛᱮᱜᱮ ᱛᱚ ᱱᱤᱛᱚᱜ ᱟᱛᱨᱟ ᱥᱮᱸᱜᱮᱞ ᱞᱮᱠᱟᱭ ᱞᱚᱜ ᱠᱟᱱ ᱞᱮᱠᱟᱭ ᱵᱩᱡᱷᱟᱹᱣ ᱮᱫᱟ᱾ ᱦᱮᱸ, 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 ᱦᱮᱸ᱾ ᱚᱸᱰᱮ ᱢᱟ ᱡᱟᱦᱟᱸ ᱠᱟᱨᱚᱱ ᱛᱮᱜᱮ ᱨᱚᱲ ᱟᱠᱟᱫ᱾ ᱦᱮᱸ᱾ ᱟᱫᱚ ᱧᱮᱞ ᱢᱮ, ᱵᱟᱹᱲᱤᱡᱟᱜ ᱡᱤᱱᱤᱥ ᱛᱚ ᱰᱷᱮᱨ ᱫᱤᱱ ᱫᱚ ᱵᱟᱭ ᱴᱮᱠᱥᱟᱭᱟ ᱥᱮ? ᱵᱟᱝ, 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 ᱵᱟᱝ᱾ ᱚᱱᱟ ᱡᱟᱛᱨᱟ ᱨᱤᱭᱮᱞ ᱥᱮᱞ ᱞᱮᱠᱟ ᱩᱱᱠᱩ ᱫᱚ ᱛᱤᱱᱟᱹᱜ ᱥᱟᱺᱜᱤᱧᱮᱢ ᱞᱟᱹᱭ ᱠᱟᱣᱫᱮᱭᱟ, ᱮᱸᱰᱮ ᱦᱟᱹᱵᱤᱡ ᱮ ᱞᱟᱹᱭᱟ, ᱟᱫᱚ ᱦᱟᱱᱛᱮ ᱫᱚ ᱵᱟᱭ ᱞᱟᱹᱭ ᱫᱟᱲᱮᱭᱟᱜᱼᱟ ᱛᱚ᱾ ᱦᱮᱸ, ᱦᱮᱸ, ᱦᱮᱸ᱾ ᱦᱮᱸ, ᱟᱫᱚᱭ ᱢᱮᱱᱟ, "ᱢᱟ ᱵᱟᱢ ᱨᱚᱲᱮᱫ ᱫᱚ", ᱟᱫᱚ ᱪᱤᱠᱟᱹᱛᱮ ᱨᱚᱲᱟ? ᱩᱱᱤ ᱵᱟᱲᱟᱭ ᱨᱮᱜᱮ ᱵᱟᱭ ᱵᱟᱲᱟᱭᱟ᱾ ᱦᱮᱸ᱾ ᱟᱫᱚ ᱱᱩᱠᱩᱣᱟᱜ ᱡᱟᱦᱟᱸ ᱪᱚᱨᱤᱛᱨᱚ ᱵᱩᱡᱩᱜ ᱠᱟᱱᱟ, ᱱᱩᱠᱩ ᱡᱩᱫᱤ ᱱᱩᱠᱩ ᱛᱩᱞᱩᱡ ᱮᱢ ᱧᱟᱯᱟᱢᱟ, ᱦᱮᱸ, ᱛᱟᱦᱞᱮ ᱛᱟᱯᱟᱢ ᱢᱮᱭᱟᱭ, ᱦᱮᱸ? ᱦᱮᱸ, ᱩᱱᱤ ᱫᱚ ᱛᱟᱯᱟᱢ, ᱚᱸᱰᱮ ᱜᱮ ᱮᱱᱟᱱ ᱠᱷᱚᱡ ᱛᱟᱯᱟᱢ ᱠᱟᱱᱟ, ᱛᱚ ᱥᱯᱚᱴ ᱨᱮ ᱧᱟᱢ ᱞᱮᱱᱠᱷᱟᱱ ᱟᱨᱚ ᱡᱳᱨᱮ ᱛᱟᱯᱟᱢᱟ᱾ ᱦᱮᱸ᱾ ᱟᱫᱚ ᱧᱮᱞ ᱢᱮᱭᱟ, ᱚᱱᱟ ᱯᱟᱹᱴᱤ ᱯᱚᱞᱚᱴᱤ ᱞᱮᱠᱟ, ᱢᱟᱱᱮ, ᱫᱟᱞ ᱜᱚᱡ ᱠᱟᱜ ᱢᱮᱜᱮ᱾ ᱦᱮᱸ᱾ ᱟᱫᱚ ᱚᱱᱠᱟ ᱞᱮᱠᱟᱱ ᱪᱚᱨᱤᱛᱨᱚᱣᱟᱱ ᱵᱟᱝ ᱠᱚ ᱧᱮᱞᱚᱜ ᱠᱟᱱᱟ᱾ ᱦᱮᱸ᱾ ᱢᱟᱱᱮ, ᱤᱧ ᱪᱮᱛᱟᱱ ᱨᱮ ᱡᱟᱦᱟᱸ ᱱᱤᱨᱡᱟᱛᱚᱱ ᱠᱚ ᱪᱟᱞᱟᱣ ᱠᱟᱫᱟ, ᱚᱱᱠᱟᱱ ᱦᱚᱲ ᱠᱷᱟᱡ ᱫᱚᱠᱚ ᱪᱟᱵᱟ ᱜᱚᱫ ᱠᱟᱭ ᱠᱮᱭᱟ᱾ ᱦᱮᱸ᱾ ᱟᱫᱚ ᱟᱪᱪᱷᱟ, ᱴᱷᱤᱠ ᱜᱮᱭᱟ ᱜᱚᱝᱠᱮ, ᱢᱟᱡᱷᱮ ᱢᱟᱡᱷᱮ ᱱᱚᱝᱠᱟ ᱠᱷᱚᱵᱚᱨ ᱞᱤᱧ ᱦᱟᱛᱟᱣᱟ᱾ ᱦᱮᱸ, ᱛᱟᱦᱞᱮ ᱪᱤᱠᱟᱹ ᱜᱚᱫ ᱮᱱᱟ ᱜᱚᱝᱠᱮ? ᱦᱮᱸ, ᱟᱫᱚ ᱡᱟᱠ, ᱢᱤᱥ ᱠᱚᱞ ᱠᱚᱧ ᱧᱮᱞ ᱠᱮᱫᱟ, ᱟᱫᱚ ᱢᱤᱥ ᱠᱚᱞ ᱧᱮᱞ ᱞᱮᱠᱷᱟᱡ ᱫᱚ ᱯᱚᱨᱮ ᱫᱚᱧ ᱨᱩᱣᱟᱹᱲ ᱜᱮᱭᱟ᱾ ᱦᱮᱸ, ᱟᱫᱚ ᱟᱹᱞᱤᱧ ᱫᱚ ᱰᱟᱭᱨᱮᱠᱴ ᱜᱮᱞᱤᱧ ᱠᱚᱞ ᱞᱮᱫᱟ ᱟᱨᱠᱤ, ᱟᱫᱚ ᱟᱵᱮᱱ ᱦᱚᱭᱛᱳ ᱵᱟᱵᱮᱱ ᱛᱟᱦᱮᱸ ᱠᱟᱱᱟ, ᱚᱱᱠᱟ ᱦᱚᱸ ᱦᱩᱭ ᱫᱟᱲᱮᱭᱟᱜᱼᱟ᱾ ᱦᱮᱸ, ᱦᱚᱭᱛᱳ ᱚᱱᱠᱟ ᱵᱮᱥᱛᱚ ᱨᱮ ᱦᱚᱭᱛᱳ ᱛᱟᱦᱮᱸ ᱦᱩᱭ ᱞᱮᱱᱟ᱾ ᱦᱮᱸ, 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 ᱟᱫᱚ ᱟᱹᱞᱤᱧ ᱱᱤᱡᱮ ᱜᱮ ᱠᱷᱟᱨᱟᱯ ᱞᱤᱧ ᱵᱩᱡᱽ ᱠᱮᱫᱟ ᱦᱟᱸᱜ, ᱢᱚᱱᱮ ᱠᱮᱫᱟᱞᱤᱧ ᱡᱮ ᱢᱤᱥ ᱠᱚᱞ ᱠᱟᱫᱟᱹᱧ, ᱱᱚᱜᱼᱚ ᱱᱚᱝᱠᱟ ᱟᱥᱮ ᱦᱟᱸᱜ, ᱢᱟᱱᱮ ᱠᱚᱞ ᱢᱟ ᱯᱩᱨᱟᱹ ᱜᱮᱞᱤᱧ ᱠᱚᱞ ᱞᱮᱫᱟ, ᱟᱫᱚ ᱢᱤᱥ ᱠᱚᱞ ᱨᱮ ᱛᱤᱸᱜᱩᱭᱮᱱᱟ, ᱟᱫᱚᱧ ᱢᱮᱱᱟ, ᱟᱪᱪᱷᱟ ᱠᱚ ᱢᱤᱥ ᱠᱚᱞᱟᱹᱧ ᱠᱟᱱ ᱫᱚ᱾